ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱪᱟᱞᱟᱣᱮᱱ ᱤᱝᱨᱮᱡᱤ 8/8/2022 ᱢᱟᱹᱦᱤᱛ ᱢᱚᱝᱜᱚᱞᱵᱟᱨ ᱟᱥᱟᱢ ᱯᱚᱱᱚᱛ ᱟᱹᱰᱤ ᱢᱟᱨᱟᱝ ᱜᱟᱞᱢᱟᱨᱟᱣ ᱥᱚᱵᱷᱟ ᱠᱚ ᱫᱚᱦᱚ ᱞᱟᱜᱼᱟ᱾ ᱥᱟᱯᱲᱟᱣ ᱨᱮᱠᱚ ᱛᱟᱦᱮᱸ ᱠᱟᱱᱟ ᱵᱤᱨᱥᱟ ᱠᱚᱢᱟᱱᱰᱳ ᱯᱷᱳᱨᱥ, ᱴᱷᱟᱶ ᱫᱚ ᱛᱟᱦᱮᱸ ᱠᱟᱱᱟ ᱠᱟᱨᱤᱜᱚᱱ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱰᱤ ᱦᱟᱸᱥᱫᱟ, ᱪᱮᱭᱟᱨᱢᱮᱱ BSF, Birsing Murmu, CNC BSF, boil Hembrom, president ASSANC, Hitesh Murmu, president AASU, Gopal Soren, vice chairman ADF, Srimati ᱯᱩᱥᱯᱚᱞᱚᱛᱟ ᱴᱩᱰᱩ, ᱯᱨᱮᱥᱤᱰᱮᱱᱴ ᱟᱥᱟ, ᱥᱟᱭᱢᱚᱱ ᱠᱤᱥᱠᱩ, ᱮᱰᱵᱷᱟᱭᱡᱟᱨ ᱟᱥᱩ ANC᱾ ᱱᱚᱣᱟ ᱵᱟᱭᱥᱤ ᱨᱮ ᱪᱟᱞᱟᱣ ᱞᱮᱠᱟᱛᱮ ᱛᱟᱦᱮᱸ ᱠᱟᱱᱟᱭ, ᱢᱩᱠᱷᱤᱭᱟᱹ ᱞᱮᱠᱟᱛᱮ ᱫᱚ ᱛᱟᱦᱮᱸ ᱠᱟᱱᱟᱭ ᱨᱚᱵᱤᱱᱫᱨᱚ ᱢᱟᱱᱰᱤ᱾ ᱢᱮᱱᱠᱷᱟᱱ ᱟᱹᱰᱤ ᱜᱮᱠᱚ ᱜᱟᱞᱚᱪ ᱠᱮᱫᱟ ᱟᱥᱟᱢ ᱨᱮᱱ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱠᱚ ᱥᱟᱶ ᱠᱚ ᱛᱟᱦᱮᱸ ᱠᱟᱱᱟ᱾ ᱟᱨ ᱩᱱᱠᱩᱣᱟᱜ ᱢᱩᱞ ᱞᱟᱹᱭ ᱞᱟᱹᱭ ᱠᱟᱛᱷᱟ ᱫᱚ ᱚᱸᱰᱮ ᱱᱤᱛ ᱦᱚᱸ ST ᱞᱮᱠᱟᱛᱮ ᱵᱟᱝ ᱠᱚ ᱪᱷᱟᱹᱴᱭᱟᱹᱨ ᱠᱟᱜ ᱠᱚᱣᱟ ᱟᱨ ᱮᱴᱟᱜ ᱞᱮᱠᱟᱛᱮ ᱠᱚ ᱪᱷᱟᱹᱴᱭᱟᱹᱨ ᱠᱚ ᱞᱟᱹᱜᱤᱫ ᱠᱚ ᱩᱱᱠᱩ ᱠᱚ ᱩᱭᱦᱟᱹᱨ ᱵᱷᱟᱵᱽᱱᱟ ᱟᱠᱟᱫᱟ ᱟᱥᱟᱢ ᱥᱚᱝᱥᱚᱫ᱾ ᱥᱤᱡᱽᱯᱷᱟᱭᱟᱨ ᱛᱟᱭᱚᱢ ᱫᱚ ᱵᱚᱞᱮ ᱱᱤᱛᱚᱜ ᱢᱮᱛᱟᱣ ᱠᱚ ᱠᱟᱱᱟᱭ, ᱟᱯᱮ ᱫᱚ ᱱᱤᱛᱚᱜ ᱥᱟᱨᱮᱱᱰᱟᱨ ᱩᱛᱟᱹᱨᱚᱜ ᱦᱩᱭᱩᱜ ᱛᱟᱯᱮᱭᱟ ᱟᱨ ᱟᱯᱮᱭᱟᱜ ᱢᱟᱝ ᱚᱠᱟ ᱰᱤᱢᱟᱱᱰ ᱠᱟᱱ ᱛᱟᱯᱮ, ᱚᱱᱟ ᱫᱚ ST ᱫᱚ ᱵᱟᱝ ᱛᱟᱦᱮᱱᱟ᱾ ᱟᱯᱮ ᱫᱚ ᱢᱤᱫᱴᱮᱡ ᱮᱠᱚᱨ ᱢᱤᱫᱴᱮᱡ ᱵᱚᱞᱮ ᱠᱟᱢᱞᱟ ᱨᱩᱯ ᱞᱮᱠᱟᱛᱮ ᱢᱤᱫ ᱵᱟᱨ ᱯᱚᱭᱥᱟ ᱯᱟᱹᱛᱤ ᱨᱮ ᱵᱟᱹᱞᱩᱝ ᱠᱚᱠᱚ ᱢᱮᱱᱫᱟ᱾ ᱟᱫᱚ ᱚᱱᱟᱨᱮ ᱱᱩᱠᱩ ᱫᱚ ᱵᱟᱠᱚ ᱢᱟᱱᱟᱜ ᱠᱟᱱᱟ᱾ ᱵᱟᱠᱚ ᱢᱟᱱᱟᱜ ᱠᱟᱱᱛᱮ ᱛᱤᱦᱤᱧ ᱫᱚ ᱟᱹᱛᱩ ᱫᱤᱥᱚᱢ ᱨᱮᱱ ᱢᱟᱹᱡᱷᱤ ᱯᱟᱨᱟᱱᱤᱠ ᱠᱚ ᱟᱨ ᱛᱤᱱᱟᱹᱜ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚ, ᱥᱚᱝᱜᱚᱴᱷᱚᱱ ᱠᱚ ᱡᱚᱛᱚ ᱢᱤᱞᱟᱹᱣ ᱠᱟᱛᱮ ᱛᱤᱦᱤᱧᱟᱜ ᱢᱤᱫᱴᱮᱡ ᱜᱟᱯᱟᱞᱢᱟᱨᱟᱣ ᱠᱚ ᱫᱚᱦᱚ ᱠᱮᱫᱟ᱾ ᱟᱨ ᱚᱱᱟ ᱨᱮᱠᱚ ᱨᱟᱹᱭ ᱠᱮᱫᱟ, ᱮᱥᱴᱤ ᱵᱮᱜᱚᱨ ᱛᱮ ᱟᱞᱮ ᱫᱚ ᱵᱟᱞᱮ ᱮᱠᱚᱨᱰᱟ᱾ ᱟᱨ ᱚᱱᱟ ᱜᱟᱯᱟᱞᱢᱟᱨᱟᱣ ᱥᱚᱞᱦᱟᱭᱮᱱᱟ᱾ ᱟᱨ ᱚᱱᱟ ᱥᱚᱞᱦᱟ ᱠᱟᱛᱮ ᱜᱮ ᱚᱠᱚᱭ ᱠᱚ ᱠᱟᱹᱢᱤᱭᱟᱹ ᱠᱚ ᱛᱟᱦᱮᱸ ᱠᱟᱱᱟ ᱚᱠᱟᱴᱟᱜ ᱥᱚᱝᱜᱚᱴᱷᱚᱱ ᱨᱮᱱ, ᱩᱱᱠᱩ ᱠᱚᱣᱟᱜ ᱟᱹᱭᱩᱨ ᱛᱮ ᱱᱚᱣᱟ ᱫᱚ ᱦᱩᱭᱱᱟ᱾ ᱟᱨ ᱚᱱᱟ ᱜᱮ ᱵᱚᱞᱮ ᱚᱱᱮ ᱛᱚᱞ ᱠᱟᱛᱮ ᱫᱚ ᱤᱧ ᱫᱚᱧ ᱠᱩᱞ ᱠᱟᱜ ᱟᱢ ᱴᱷᱮᱡ ᱫᱚ ᱵᱚᱞᱮ᱾ ᱟᱪᱪᱷᱟ, ᱟᱪᱪᱷᱟ, ᱦᱮᱸ᱾ ᱪᱮᱫ? ᱦᱮᱸ, ᱟᱫᱚ ᱚᱱᱟ ᱜᱮ ᱵᱚᱞᱮ ᱚᱱᱟ ᱯᱚᱭᱥᱟ ᱴᱟᱠᱟ ᱞᱟᱹᱞᱛᱤ ᱛᱮ ᱮᱠᱚᱨᱰ ᱠᱚ ᱢᱮᱱᱮᱫ ᱠᱟᱱ, ᱩᱱᱠᱩ ᱠᱚᱦᱚᱸ ᱡᱮᱢᱚᱱ ᱠᱚ ᱵᱟᱰᱟᱭ ᱪᱮᱫ ᱠᱚ ᱥᱚᱞᱦᱟ ᱠᱮᱫᱟ ᱢᱮᱱᱛᱮ, ᱟᱨ ᱪᱮᱫ ᱫᱤᱥᱚᱢ ᱨᱮᱱ ᱦᱚᱲ ᱟᱹᱛᱩ ᱥᱚᱢᱟᱡᱽ ᱨᱮᱱ ᱠᱚ ᱨᱟᱹᱭᱫᱟ᱾ ᱟᱨ ᱮᱠᱚᱨᱰ ᱞᱮᱠᱷᱟᱱ ᱠᱚ ᱱᱤᱛᱚᱜ ᱯᱚᱭᱥᱟ ᱴᱟᱠᱟ ᱠᱷᱟᱹᱞᱤ ᱠᱚ ᱧᱟᱢᱟ, ᱢᱮᱱᱠᱷᱟᱱ ᱡᱟᱹᱛ ᱟᱨ ᱥᱚᱢᱟᱡᱽ ᱨᱮᱭᱟᱜ ᱡᱟᱦᱟᱱ ᱵᱷᱟᱹᱞᱟᱹᱭ ᱫᱚ ᱵᱟᱝ ᱦᱩᱭᱩᱜᱚᱜ᱾ ᱟᱪᱪᱷᱟ᱾ ᱛᱚ ᱚᱱᱟ ᱦᱩᱫᱤᱥ ᱛᱮᱜᱮ ᱱᱤᱛᱚᱜ ᱢᱤᱫ ᱟᱹᱛᱩ, ᱢᱤᱫ ᱵᱟᱨ ᱫᱤᱥᱚᱢ ᱨᱮᱱ ᱢᱟᱹᱡᱷᱤ ᱯᱟᱨᱟᱱᱤᱠ ᱠᱚ ᱟᱨ ᱟᱹᱛᱩ ᱨᱟᱭ ᱠᱚ ᱟᱨ ᱥᱚᱝᱜᱚᱴᱷᱚᱱ ᱨᱮᱱ ᱠᱚ ᱢᱤᱞᱟᱹᱣ ᱠᱟᱛᱮ ᱠᱚ ᱢᱮᱱᱫᱟ, ᱵᱟᱞᱮ ᱮᱠᱚᱨᱰᱟ ᱟᱨ ᱵᱟᱵᱚᱱ ᱮᱠᱚᱨᱰᱟ ᱢᱮᱱ ᱠᱟᱛᱮ᱾ ᱮᱠᱚᱨᱰᱟᱜ ᱢᱟᱱᱮᱴᱟ ᱵᱟᱹᱧ ᱵᱩᱡᱽ ᱫᱟᱲᱮᱭᱟᱜ᱾ ᱮᱠᱚᱨᱰᱟᱜ ᱢᱟᱱᱮ ᱨᱮᱠᱚᱨᱰ ᱥᱮ ᱮᱠᱚᱨᱰᱟᱜ ᱢᱟᱱᱮ ᱪᱮᱫ ᱵᱟᱹᱧ ᱵᱩᱡᱷᱟᱹᱣ ᱮᱫᱟ᱾ ᱚᱱᱟᱴᱟᱜ ᱮᱠᱚᱨᱰᱟᱜ ᱢᱟᱱᱮ? ᱮᱠᱚᱨᱰ ᱨᱮᱭᱟᱜ ᱢᱟᱱᱮ ᱫᱚ ᱰᱟᱠᱛᱚᱨ ᱱᱚᱣᱟ ᱦᱩᱭᱩᱜᱚᱜ ᱠᱟᱱᱟ, ᱩᱱᱠᱩ ᱫᱚ ᱯᱚᱭᱥᱟ ᱯᱟᱹᱛᱤ ᱠᱚ ᱮᱢᱟ ᱠᱚᱣᱟ ᱟᱨ ᱚᱠᱟᱴᱟᱜ ᱱᱚᱰᱮ ᱮᱥᱴᱤ ᱠᱟᱜᱚᱡᱽ ᱮᱜᱽᱨᱤᱢᱮᱱᱴ ᱦᱚᱪᱚᱭᱮᱫ ᱠᱚᱣᱟ ᱠᱚ ᱵᱚᱞᱮ, ᱮᱠᱚᱨᱰ ᱨᱮᱭᱟᱜ ᱢᱟᱱᱮ ᱫᱚ ᱮᱜᱽᱨᱤᱢᱮᱱᱴ ᱦᱚᱪᱚᱭᱮᱫ ᱠᱚᱣᱟ ᱠᱚ ᱵᱚᱞᱮ, ᱟᱯᱮ ᱫᱚ ᱮᱥᱴᱤ ᱫᱚ ᱵᱟᱯᱮ ᱧᱟᱢᱟ᱾ ᱚᱱᱟ ᱨᱮᱭᱟᱜ ᱠᱚ ᱪᱩᱠᱛᱤ ᱦᱚᱪᱚᱭᱮᱫ ᱠᱚᱣᱟ᱾ ᱟᱪᱪᱷᱟ, ᱟᱪᱪᱷᱟ᱾ ᱟᱫᱚ ᱚᱱᱟ ᱪᱩᱠᱛᱤ ᱨᱮ ᱱᱩᱠᱩ ᱵᱟᱠᱚ ᱟᱸᱜᱚᱡᱚᱜ ᱠᱟᱱᱟ᱾ ᱟᱪᱪᱷᱟ, ᱟᱪᱪᱷᱟ᱾ ᱛᱚ ᱚᱱᱟ ᱞᱟᱹᱜᱤᱫ ᱛᱮᱜᱮ ᱟᱨ ᱟᱫᱷᱚᱢ ᱠᱚᱫᱚ ᱢᱮᱱᱟᱜ ᱠᱚᱣᱟ, ᱩᱱᱠᱩ ᱫᱚᱠᱚ ᱢᱮᱱᱫᱟ ᱪᱩᱠᱛᱤ ᱠᱟᱜᱚᱡᱽ, ᱪᱩᱠᱛᱤᱭᱟᱠᱚ ᱵᱚᱞᱮ, ᱟᱨ ᱯᱚᱭᱥᱟ ᱯᱟᱹᱛᱤ ᱧᱟᱢ ᱞᱮᱱᱠᱷᱟᱱ ᱜᱮ ᱦᱩᱭᱩᱜᱚᱜᱼᱟ᱾ ᱟᱨ ᱥᱟᱨᱮᱡ ᱠᱚᱫᱚ ᱠᱚ ᱢᱮᱱᱫᱟ, ᱟᱞᱮ ᱫᱚ ᱱᱚᱣᱟ ᱪᱩᱠᱛᱤ ᱫᱚ ᱵᱟᱞᱮ ᱪᱩᱠᱛᱤᱭᱟ, ᱯᱚᱭᱥᱟ ᱯᱟᱹᱛᱤ ᱫᱚ ᱵᱟᱝ ᱡᱟᱹᱨᱩᱲᱟ, ᱟᱞᱮ ᱫᱚ ᱡᱟᱹᱛ ᱞᱟᱹᱜᱤᱫ ᱛᱮᱞᱮ ᱞᱟᱹᱲᱦᱟᱹᱭ ᱠᱟᱱᱟ ᱩᱱᱟᱹᱜ ᱫᱤᱱ ᱠᱷᱚᱱ, ᱡᱟᱹᱛ ᱨᱮᱭᱟᱜ ᱮᱥᱴᱤ ᱡᱮᱢᱚᱱ ᱞᱮ ᱧᱟᱢ᱾ ᱟᱪᱪᱷᱟ, ᱟᱪᱪᱷᱟ᱾ ᱠᱟᱛᱷᱟ ᱵᱩᱡᱷᱟᱹᱣ ᱠᱮᱫᱟ ᱵᱮᱱ? ᱟᱫᱚ ᱚᱱᱟᱜᱮ ᱵᱚᱞᱮ ᱛᱮᱦᱮᱧᱟᱜ ᱫᱤᱱ ᱨᱮᱫᱚ ᱦᱩᱭᱱᱟ᱾ বৰ্ষ, সেই বৰ্ষৰ লগত শুভেচ্ছা জনাইছোঁ। ᱵᱟᱰᱟᱭ ᱫᱟᱲᱮᱭᱟᱜ, ᱚᱠᱟ ᱫᱤᱥᱚᱢ ᱨᱮ ᱪᱮᱫ ᱨᱮᱸᱜᱮᱡ ᱦᱩᱭᱩᱜ ᱠᱟᱱ ᱛᱟᱵᱚᱱᱟ᱾ ᱟᱪᱪᱷᱟ, ᱮᱥᱴᱤ ᱱᱤᱛᱚᱜ ᱫᱚ ᱟᱵᱚ ᱫᱚ ᱢᱟᱱᱮ ᱟᱥᱟᱢ ᱨᱮᱯᱮ ᱠᱷᱚᱡᱚᱜ ᱠᱟᱱᱟ, ᱟᱞᱮ ᱡᱷᱚᱛᱚ ᱜᱮ ᱡᱟᱹᱱᱤ ᱟᱞᱮ ᱮᱥᱴᱤ ᱞᱮ ᱦᱩᱭᱩᱜ ᱢᱟ᱾ ᱮᱥᱴᱤ, ᱦᱳᱭ, ᱦᱳᱭ᱾ ᱥᱤᱰᱩᱞ ᱴᱨᱟᱭᱤᱵ᱾ ᱦᱳᱭ᱾ ᱦᱮᱸ᱾ ᱥᱤᱰᱩᱞ ᱴᱨᱟᱭᱤᱵ, ᱦᱮᱸ, ᱡᱟᱦᱟᱸ ᱫᱚ ᱵᱷᱟᱨᱚᱛ ᱵᱚᱨᱥᱚ ᱨᱮ ᱢᱮᱱᱟᱜ ᱠᱚᱣᱟ ᱥᱤᱰᱩᱞ ᱴᱨᱟᱭᱤᱵ, ᱚᱱᱠᱟ ᱜᱮ ᱟᱯᱮ ᱦᱚᱸᱯᱮ ᱠᱷᱚᱡᱚᱜ ᱠᱟᱱᱟ᱾ ᱟᱨ ᱱᱤᱛᱚᱜ ᱫᱚ ᱪᱮᱫ ᱠᱟᱛᱮ ᱠᱚ ᱫᱚᱦᱚ ᱟᱠᱟᱫ ᱯᱮᱭᱟ? ᱪᱮᱫ ᱞᱮᱠᱟ ᱠᱟᱛᱮ ᱢᱮᱱᱟᱜ ᱯᱮᱭᱟ? ᱪᱮᱞᱮ ᱦᱤᱥᱟᱹᱵ? ᱟᱞᱮ ᱫᱚ ᱚᱱᱟ ᱤᱭᱟᱹ ᱨᱮᱠᱚ ᱫᱚᱦᱚ ᱟᱠᱟᱫ ᱞᱮᱭᱟ, ᱳᱵᱤᱥᱤ ᱨᱮ ᱮᱱᱛᱮ, ᱟᱫᱟᱨ ᱵᱮᱠᱣᱟᱨᱰ ᱠᱞᱟᱥ᱾ ᱳᱵᱤᱥᱤ᱾ ᱦᱮᱸ, ᱟᱫᱟᱨ ᱵᱮᱠᱣᱟᱨᱰ ᱠᱞᱟᱥ᱾ ᱟᱫᱟᱨᱥ ᱵᱮᱠᱣᱟᱨᱰ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱟᱪᱪᱷᱟ, ᱳᱵᱤᱥᱤ ᱟᱫᱟᱨ ᱵᱮᱠᱟᱨ ᱠᱞᱟᱥ ᱨᱮᱠᱚ ᱫᱚᱦᱚ ᱟᱠᱟᱫ ᱯᱮᱭᱟ᱾ ᱦᱮᱸ᱾ ᱟᱫᱚ ᱱᱤᱛᱚᱜ ᱫᱚ ᱟᱯᱮ ᱯᱮ ᱠᱷᱚᱡᱚᱜ ᱠᱟᱱᱟ ᱡᱮ ᱟᱞᱮ ᱫᱚ ᱮᱥᱴᱤ ᱦᱩᱭᱩᱜ ᱢᱟ ᱟᱨ ᱯᱚᱭᱥᱟ ᱠᱩᱲᱤ ᱞᱮ ᱧᱟᱢ ᱢᱟ, ᱛᱟᱭ ᱛᱚ? ᱯᱚᱭᱥᱟ ᱨᱮᱭᱟᱜ ᱫᱚ ᱵᱟᱝ ᱠᱟᱱᱟ ᱵᱚᱞᱮ, ᱟᱞᱮ ᱫᱚ ᱚᱠᱚᱭ ᱠᱚ ᱥᱚᱝᱜᱚᱴᱷᱚᱱ ᱞᱟᱹᱲᱦᱟᱹᱭ ᱠᱚ ᱛᱟᱦᱮᱸ ᱠᱟᱱ ᱠᱚ ᱚᱜᱨᱚᱯᱚᱱᱛᱷᱤ, ᱩᱱᱠᱩ ᱫᱚᱠᱚ ᱢᱟᱝ ᱠᱟᱱᱟ ᱡᱮᱢᱚᱱ ᱟᱞᱮ ᱚᱠᱟ ᱞᱟᱹᱜᱤᱫ ᱞᱮ ᱞᱟᱹᱲᱦᱟᱹᱭ ᱞᱮᱱ, ᱡᱮᱴᱟ ᱥᱚᱢᱟᱡᱽ ᱨᱮ ᱞᱟᱹᱜᱤᱫ ᱛᱮ ᱟᱞᱮ ᱨᱮ ᱚᱠᱟᱴᱟᱜ ᱫᱟᱹᱵᱤ ᱠᱟᱱ ᱛᱟᱞᱮ ᱮᱥᱴᱤ, ᱱᱚᱣᱟ ᱥᱤᱰᱩᱞ ᱴᱨᱟᱭᱤᱵᱽ ᱟᱞᱮ ᱫᱚ ᱦᱩᱭᱩᱜ ᱡᱟᱹᱨᱩᱲ ᱟᱞᱮᱭᱟ᱾ ᱟᱪᱪᱷᱟ᱾ ᱟᱫᱚ ᱥᱚᱨᱠᱟᱨ ᱫᱚ ᱢᱮᱛᱟᱣ ᱠᱟᱱᱟ ᱥᱤᱰᱩᱞ ᱴᱨᱟᱭᱤᱵᱽ ᱫᱚ ᱵᱟᱯᱮ ᱧᱟᱢᱟ, ᱟᱯᱮ ᱫᱚ ᱯᱚᱭᱥᱟᱧ ᱮᱢᱟ ᱯᱮᱭᱟ᱾ ᱟᱫᱚ ᱚᱱᱟ ᱨᱮᱭᱟᱜ ᱨᱮᱜᱚ ᱯᱮᱴᱚ ᱪᱟᱞᱟᱜ ᱠᱟᱱ ᱛᱟᱭᱟ ᱩᱱᱠᱩᱣᱟᱜ ᱥᱚᱝᱜᱚᱴᱷᱚᱱ ᱛᱟᱞᱟᱨᱮ᱾ ᱟᱫᱚ ᱚᱱᱟ ᱫᱚ ᱛᱮᱦᱮᱧ ᱫᱚ ᱱᱤᱨᱱᱚᱭ ᱠᱚ ᱦᱟᱛᱟᱣ ᱠᱮᱫᱟ ᱥᱚᱞᱦᱟ, ᱯᱟᱸᱪᱴᱤ ᱥᱚᱝᱜᱚᱴᱷᱚᱱ ᱠᱚ ᱡᱟᱨᱣᱟ ᱠᱟᱛᱮ ᱩᱱᱠᱩ ᱠᱚ ᱢᱮᱱ ᱠᱮᱫᱟ, ᱟᱞᱮ ᱫᱚ ᱯᱚᱭᱥᱟ ᱫᱚ ᱵᱟᱝ ᱡᱟᱹᱨᱩᱲ ᱞᱮᱭᱟ, ᱟᱞᱮ ᱫᱚ ᱚᱠᱟᱴᱟᱜ ᱠᱟᱱ ᱛᱟᱞᱮ ᱮᱥᱴᱤ, ᱥᱤᱰᱩᱞ ᱴᱨᱟᱭᱤᱵᱽ, ᱚᱱᱟᱜᱮ ᱡᱮᱢᱚᱱ ᱞᱮ ᱞᱮᱠᱷᱟᱜ, ᱵᱷᱟᱨᱚᱛ ᱫᱤᱥᱚᱢ ᱨᱮ ᱚᱠᱟᱴᱟᱜ ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱞᱮᱠᱟ ᱛᱮᱜᱮ ᱟᱞᱮ ᱡᱮᱢᱚᱱ ᱞᱮ ᱞᱮᱠᱷᱟᱜ᱾ ᱯᱟᱸᱪᱴᱟ ᱥᱚᱝᱜᱚᱴᱷᱚᱱ ᱫᱚ ᱪᱮᱫ ᱪᱮᱫ ᱛᱟᱦᱮᱸ ᱠᱟᱱᱟ? ᱟᱫᱚ ᱚᱸᱰᱮ ᱜᱮ ᱦᱟᱸᱜ ᱚᱞ ᱢᱮᱱᱟᱜᱼᱟ᱾ ᱚᱸᱰᱮ᱾ ᱟᱪᱪᱷᱟ, ᱟᱪᱪᱷᱟ᱾ ᱢᱟ ᱥᱚᱝᱠᱷᱮᱯ ᱛᱮ ᱞᱟᱹᱭ ᱛᱟᱞᱟᱝ ᱢᱮᱥᱮ, ᱢᱤᱫᱴᱟᱝ ᱯᱩᱨᱟᱹ ᱛᱚ ᱚᱞ ᱵᱟᱹᱱᱩᱜ ᱠᱟᱫᱟ, ᱚᱸᱰᱮ ᱥᱚᱝᱠᱷᱮᱯ ᱛᱮ ᱚᱞ ᱢᱮᱱᱟᱜᱼᱟ᱾ ᱦᱮᱸ, ᱥᱚᱝᱠᱷᱮᱯ ᱛᱮ ᱚᱞ ᱢᱮᱱᱟᱜᱼᱟ᱾ ᱦᱮᱸ, ᱟᱫᱚ BCF ᱫᱚᱠᱚ ᱦᱩᱭᱱᱟ ᱵᱤᱨᱥᱟ ᱠᱚᱢᱟᱱᱰᱳ ᱯᱷᱳᱡᱽ, ᱟᱨ ᱤᱱᱟᱹ ᱠᱟᱛᱮ ASSU ᱢᱮᱱᱟᱜᱼᱟ, ᱚᱱᱟ ᱫᱚ সকলো ব্যক্তিলৈ আগন্তুক বিশ্ব আদিবাসী দিৱস, অহাকালি বিশ্ব আদিবাসী দিৱস আছে, তাৰে শুভেচ্ছা জ্ঞাপন কৰিছোঁ। লগতে আমাৰ এই 75 বছৰীয়া যিটো স্বাধীনতা, ভাৰত স্বাধীনতাৰ বৰ্ষ, সেই বৰ্ষৰ লগত শুভেচ্ছা জনাইছোঁ। আজি আমি যি বিষয়লৈকে আজি আমি বহুত আলোচনা কৰিলোঁ, আমি কেইটামান বস্তুত আজি আহি আহি উপনীত হৈছোঁ। সেই বস্তু কোৱাৰ আগতে মই বা আমি বিৰচা কমাণ্ডো ফ'ৰ্চ বা আদিবাসী জাতীয় মহাসভা যিটো ANC জৰিয়তে যিখিনি অভিজ্ঞতা, এই কৰ্মৰ ফলত বা এই যিটো কাম কৰিব লগা যিখিনি ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾